ᱥᱚᱭ ᱥᱚᱭ ᱨᱮ ᱠᱚᱥᱟ ᱡᱚᱢ ᱞᱟᱜᱟᱣ, ᱤᱧᱟᱹᱜ ᱢᱟ ᱩᱞᱤ ᱫᱟᱜ ᱠᱚ ᱡᱚᱨᱚ ᱩᱛᱟᱹᱨ ᱮᱱ ᱛᱤᱧᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱱᱟᱣᱟ ᱢᱤᱫᱴᱤᱡ ᱵᱞᱚᱜ ᱟᱹᱜᱩ ᱠᱟᱛᱮ ᱦᱮᱡ ᱟᱠᱟᱱᱟᱞᱤᱧ᱾ ᱱᱤᱛᱚᱜ ᱫᱚ ᱥᱟᱡ ᱥᱟᱯᱲᱟᱣ ᱠᱟᱱᱟᱞᱤᱧ᱾ ᱥᱟᱡ ᱥᱟᱯᱲᱟᱣ ᱢᱟᱱᱮ ᱮᱠᱪᱩᱭᱮᱞᱤ ᱥᱮᱛᱟᱜ ᱨᱮᱜᱮ ᱦᱚᱦᱚ ᱟᱠᱟᱫ ᱞᱤᱧᱟ ᱠᱚ ᱛᱚ, ᱚᱱᱟ ᱠᱷᱟᱹᱛᱤᱨ ᱛᱮ ᱥᱮᱱᱚᱜ ᱠᱟᱱᱟᱞᱤᱧ ᱵᱟᱵᱟ ᱛᱟᱹᱠᱤᱱ ᱴᱷᱮᱱ᱾ ᱡᱷᱚᱛᱚ ᱞᱟᱹᱭ ᱜᱮᱭᱟ ᱯᱮ ᱡᱮ ᱵᱟᱵᱟ ᱥᱟᱞᱟᱜ ᱵᱟᱯᱮ ᱵᱷᱤᱰᱤᱭᱳ ᱵᱮᱱᱟᱣ ᱜᱮᱭᱟ ᱯᱮ ᱪᱮᱫᱟᱜ, ᱟᱭᱳ ᱥᱟᱞᱟᱜ ᱵᱟᱯᱮ ᱵᱷᱤᱰᱤᱭᱳ ᱵᱮᱱᱟᱣ ᱜᱮᱭᱟ ᱯᱮ ᱪᱮᱫᱟᱜ? ᱮᱠᱪᱩᱭᱮᱞᱤ ᱩᱱᱠᱤᱱ ᱫᱚ ᱢᱟᱨᱮ ᱦᱚᱲ ᱠᱟᱱᱟ ᱠᱤᱱ, ᱱᱚᱣᱟ ᱠᱚ ᱠᱟᱹᱴᱤᱡ ᱪᱩᱞᱩᱝ ᱵᱟᱹᱠᱤᱱ ᱠᱩᱥᱤ ᱜᱮᱭᱟ ᱠᱤᱱ, ᱚᱱᱟ ᱠᱷᱟᱹᱛᱤᱨ ᱛᱮ ᱵᱟᱹᱠᱤᱱ ᱵᱮᱱᱟᱣ, ᱢᱟᱱᱮ ᱵᱟᱹᱠᱤᱱ ᱦᱤᱡᱩᱜ ᱜᱮᱭᱟ ᱠᱤᱱ᱾ ᱠᱤᱱᱛᱩ ᱟᱭᱳ ᱫᱚ ᱟᱹᱰᱤ ᱜᱟᱱ ᱡᱟᱭᱜᱟ ᱦᱮᱡ ᱟᱠᱟᱱᱟ, ᱩᱱᱤ ᱫᱚ ᱠᱩᱥᱤᱭᱟᱜ ᱜᱮᱭᱟ, ᱵᱟᱵᱟ ᱦᱚᱸ ᱠᱩᱥᱤ ᱜᱮᱭᱟ, ᱠᱤᱱᱛᱩ ᱱᱩᱠᱩ ᱵᱷᱤᱰᱤᱭᱳ ᱥᱟᱞᱟᱜ ᱵᱟᱠᱚ ᱮᱠᱩᱭᱮᱱᱴᱮᱰ ᱜᱮᱭᱟ ᱠᱚ, ᱱᱚᱣᱟ ᱢᱳᱵᱟᱭᱤᱞ ᱯᱷᱳᱵᱟᱭᱤᱞ ᱧᱮᱞ ᱞᱮᱠᱷᱟᱱ ᱠᱟᱹᱴᱤᱡ ᱪᱩᱞᱩᱝ ᱞᱟᱡᱟᱜ ᱜᱮᱭᱟ ᱠᱚ᱾ ᱟᱨ ᱪᱮᱫ ᱦᱚᱸ ᱵᱟᱝᱟ᱾ ᱛᱚ ᱪᱚᱞᱚ ᱛᱮᱦᱮᱧ ᱟᱨ ᱡᱚᱠᱷᱟ ᱟᱯᱮ ᱫᱮᱠᱷᱟᱣ ᱟᱯᱮ ᱠᱟᱹᱱᱟᱹᱧ, ᱟᱯᱮ ᱵᱟᱯᱮ ᱥᱚᱫᱟᱭ ᱞᱟᱹᱭ ᱜᱮᱭᱟ ᱯᱮ ᱵᱟᱵᱟ ᱥᱟᱞᱟᱜ ᱪᱮᱫᱟᱜ ᱵᱟᱯᱮ ᱵᱮᱱᱟᱣᱮᱜᱼᱟ, ᱪᱮᱫᱟᱜ ᱠᱷᱟᱹᱞᱤ ᱤᱧ ᱨᱮᱱ ᱢᱟᱱᱮ ᱦᱚᱧᱦᱟᱨ ᱦᱟᱲᱟᱢ ᱟᱨ ᱦᱚᱧᱦᱟᱨ ᱵᱩᱲᱦᱤ ᱥᱟᱞᱟᱜ ᱜᱮ ᱵᱮᱱᱟᱣᱮᱜ ᱤᱧ᱾ ᱚᱱᱠᱟ ᱫᱚ ᱪᱮᱫ ᱦᱚᱸ ᱵᱟᱝᱟ, ᱡᱷᱚᱛᱚ ᱦᱚᱲ ᱥᱟᱞᱟᱜ ᱜᱮ ᱵᱷᱤᱰᱤᱭᱳ ᱵᱮᱱᱟᱣ ᱜᱮᱭᱟᱞᱤᱧ, ᱠᱤᱱᱛᱩ ᱟᱹᱞᱤᱧ ᱵᱟᱦᱨᱮ ᱛᱟᱦᱮᱱ ᱜᱮᱭᱟᱞᱤᱧ ᱠᱷᱟᱹᱛᱤᱨ ᱛᱮ ᱚᱠᱚᱭ ᱥᱟᱞᱟᱜ ᱵᱟᱝ ᱵᱮᱱᱟᱜ ᱜᱮᱭᱟ᱾ ᱚᱱᱟ ᱠᱷᱟᱹᱛᱤᱨ ᱛᱮ ᱟᱹᱞᱤᱧᱟᱜ ᱵᱟᱨᱭᱟ ᱦᱚᱲᱟᱜ ᱜᱮ ᱪᱮᱦᱨᱟ ᱜᱮ ᱧᱮᱞ ᱧᱟᱢ ᱜᱮᱭᱟ ᱯᱮ᱾ ᱛᱚ ᱪᱚᱞᱚ ᱛᱮᱦᱮᱧ ᱠᱟᱹᱴᱤᱡ ᱪᱩᱞᱩᱝ ᱩᱱᱠᱩ ᱦᱚᱦᱚ ᱟᱠᱟᱫ ᱞᱤᱧᱟ ᱠᱚ ᱥᱤᱢ ᱡᱤᱞ ᱡᱚᱢ ᱞᱟᱹᱜᱤᱫ᱾ ᱱᱮᱣᱛᱟ ᱮᱢ ᱟᱠᱟᱫ ᱞᱤᱧᱟ ᱠᱚ ᱡᱮ ᱦᱤᱡᱩᱜ ᱵᱤᱱ, ᱛᱮᱦᱮᱧ ᱫᱚ ᱩᱱᱠᱩ ᱛᱚᱨᱚᱯ ᱠᱷᱚᱱ ᱯᱟᱨᱴᱤ᱾ ᱯᱟᱨᱴᱤ ᱢᱟᱱᱮ ᱚᱱᱠᱟ ᱨᱟᱹᱥᱠᱟᱹ ᱜᱮ ᱵᱟᱵᱟ ᱛᱟᱹᱠᱤᱱ ᱦᱚᱦᱚ ᱟᱠᱟᱫ ᱞᱤᱧᱟ ᱠᱚ᱾ ᱛᱚ ᱛᱟᱞᱟ ᱛᱟᱞᱟ ᱨᱮ ᱱᱟᱦᱟᱜ ᱩᱱᱠᱤᱱ ᱢᱟ ᱵᱟᱠᱚ ᱨᱚᱯᱚᱲᱟ ᱠᱤᱱ, ᱢᱟᱲᱟᱝ ᱠᱷᱚᱱ ᱜᱮ ᱞᱟᱹᱭ ᱟᱯᱮ ᱠᱟᱹᱱᱟᱹᱧ᱾ ᱛᱚ ᱠᱷᱟᱹᱞᱤ ᱩᱱᱠᱤᱱᱟᱜ ᱵᱷᱤᱰᱤᱭᱳ ᱜᱮ ᱯᱷᱮᱥ ᱜᱮ ᱱᱟᱦᱟᱜ ᱫᱮᱠᱷᱟᱭ ᱤᱧ, ᱪᱮᱫᱟᱜ ᱥᱮ ᱩᱱᱠᱤᱱ ᱵᱟᱹᱠᱤᱱ ᱨᱚᱯᱚᱲ ᱜᱮᱭᱟ ᱠᱤᱱ ᱱᱚᱣᱟ ᱠᱮᱢᱮᱨᱟ ᱠᱚ ᱥᱟᱢᱱᱟ ᱠᱚᱨᱮ᱾ ᱛᱚ ᱪᱚᱞᱚ ᱠᱟᱹᱴᱤᱡ ᱠᱟᱹᱴᱤᱡ ᱛᱮ ᱱᱟᱦᱟᱜ ᱫᱮᱠᱷᱟᱣ ᱟᱯᱮ ᱠᱟᱹᱱᱟᱹᱧ᱾ ᱟᱨ ᱥᱚᱦᱟᱜᱤ ᱫᱚ ᱚᱠᱟᱭᱮᱱᱟ? ᱩᱱᱤ ᱦᱚᱸ ᱥᱟᱡ ᱥᱟᱯᱲᱟᱣ ᱟᱠᱟᱱᱟ, ᱨᱮᱰᱤ ᱯᱷᱩᱞ ᱴᱩ᱾ ᱟᱨ ᱵᱟᱨ ᱦᱚᱲ ᱠᱟᱹᱬᱤ ᱠᱟᱬᱟ ᱪᱟᱞᱟᱜ ᱠᱟᱱᱟᱞᱤᱧ ᱱᱟᱦᱟᱜ ᱪᱚᱥᱢᱟ ᱦᱚᱨᱚᱜ ᱠᱟᱛᱮ᱾ ᱪᱚᱞᱚ ᱠᱟᱹᱴᱤᱡ ᱠᱟᱹᱴᱤᱡ ᱫᱮᱠᱷᱟᱣ ᱯᱮᱭᱟᱞᱮ ᱱᱟᱦᱟᱜ᱾ ᱦᱤᱡᱩᱜ᱾ ᱠᱟᱱᱴᱟ, ᱠᱟᱱᱴᱟ᱾ ᱱᱚᱣᱟ ᱵᱮᱜᱽ ᱥᱟᱵ ᱛᱤᱧ ᱢᱮ᱾ ᱟᱨ ᱰᱮᱞᱤ ᱜᱮ ᱵᱟᱵᱟ ᱛᱟᱠᱚ ᱴᱷᱮᱱ ᱥᱮᱱᱚᱜ ᱜᱮᱭᱟᱞᱤᱧ, ᱠᱤᱱᱛᱩ ᱚᱱᱟ ᱵᱷᱤᱰᱤᱭᱳ ᱵᱟᱹᱞᱤᱧ ᱵᱮᱱᱟᱣ ᱜᱮᱭᱟᱞᱤᱧ, ᱩᱱᱠᱩ ᱵᱟᱠᱚ ᱠᱩᱥᱤᱜ ᱜᱮᱭᱟ ᱠᱚ, ᱛᱚ ᱚᱱᱟ ᱠᱷᱟᱹᱛᱤᱨ ᱛᱮ ᱵᱟᱹᱞᱤᱧ ᱯᱷᱳᱨᱥ ᱜᱮᱭᱟᱞᱤᱧ ᱡᱮ ᱵᱷᱤᱰᱤᱭᱳ ᱵᱮᱱᱟᱣ ᱵᱚᱱ ᱪᱟᱞᱟᱣ᱾ ᱟᱨ ᱵᱟᱠᱷᱟᱱ ᱟᱞᱮ ᱚᱲᱟᱜ ᱨᱮ ᱢᱟᱱᱮ ᱤᱱᱟᱹᱝ ᱠᱚᱢᱮᱰᱤᱭᱟᱱ ᱢᱮᱱᱟᱜ ᱠᱚᱣᱟ, ᱡᱩᱫᱤ ᱩᱱᱠᱩ ᱥᱟᱞᱟᱜ ᱡᱩᱫᱤ ᱛᱤᱥ ᱦᱚᱸ ᱟᱞᱟᱯ ᱦᱚᱪᱚ ᱯᱮᱭᱟᱹᱧ, ᱢᱟᱱᱮ ᱢᱮᱥᱟ ᱦᱚᱪᱚ ᱯᱮᱭᱟᱹᱧ, ᱟᱯᱮ ᱞᱟᱸᱫᱟ ᱞᱟᱸᱫᱟ ᱛᱮ ᱜᱩᱡᱩᱜ ᱟᱯᱮ᱾ ᱩᱱᱠᱩ ᱡᱷᱚᱛᱚ ᱠᱚᱢᱮᱰᱤᱭᱟᱱ ᱢᱮᱱᱟᱜ ᱠᱚᱣᱟ, ᱠᱤᱱᱛᱩ ᱵᱷᱤᱰᱤᱭᱳ ᱥᱟᱢᱱᱟ ᱨᱮ ᱠᱟᱹᱴᱤᱡ ᱠᱚ ᱞᱟᱡᱟᱜ ᱜᱮᱭᱟ ᱠᱚ᱾ ᱟᱨ ᱱᱚᱣᱟ ᱡᱮ ᱧᱮᱞ ᱠᱮᱜᱼᱟ ᱯᱮ, ᱱᱚᱣᱟ ᱠᱟᱱᱴᱟ ᱨᱟᱥᱛᱟ ᱨᱮ ᱡᱟᱦᱟᱸ ᱨᱮᱜᱮ ᱧᱟᱢᱟᱭ, ᱩᱱᱤ ᱯᱩᱨᱟᱹ ᱥᱟᱯᱷᱟ ᱥᱟᱯᱷᱟ ᱛᱮ ᱪᱟᱞᱟᱜᱼᱟᱭ, ᱮᱵᱟᱨ ᱜᱤᱰᱤ ᱜᱤᱰᱤ ᱛᱮ᱾ ᱦᱳᱭ, ᱤᱧ ᱡᱩᱫᱤ ᱱᱚᱝᱠᱟ ᱦᱚᱨ ᱠᱚᱨᱮ ᱱᱚᱝᱠᱟ ᱠᱟᱱᱴᱟ ᱧᱮᱞ ᱧᱟᱢ ᱜᱤᱧ, ᱤᱧ ᱫᱚ ᱥᱟᱦᱟᱭ ᱜᱤᱧ ᱠᱟᱹᱴᱤᱡ ᱪᱩᱞᱩᱝ᱾ ᱵᱷᱟᱹᱵᱤ ᱜᱤᱧ ᱟᱨ ᱚᱠᱚᱭ ᱪᱮᱛᱟ ᱦᱟᱨᱠᱮᱛᱚᱜᱼᱟ ᱡᱩᱫᱤ ᱤᱧ ᱧᱮᱞ ᱧᱟᱢ ᱟᱠᱟᱫ ᱤᱧ᱾ ᱪᱚᱞᱚ᱾ ᱱᱤᱛᱚᱜ ᱫᱚ ᱥᱮᱴᱮᱨ ᱦᱩᱭᱱᱟᱞᱮ᱾ ᱟᱨ ᱤᱧ ᱟᱭᱳ ᱧᱮᱞ ᱯᱮ ᱪᱮᱫ ᱪᱤᱠᱟᱹᱭᱮᱫᱼᱟ ᱚᱸᱰᱮ᱾ ᱩᱱᱤ ᱥᱤᱛᱩᱝ ᱨᱮ ᱫᱩᱲᱩᱵ ᱠᱟᱛᱮ ᱵᱟᱵᱟ᱾ ᱢᱟᱲᱟᱝ ᱫᱚ ᱵᱟᱥᱠᱮ ᱫᱟᱠᱟ ᱡᱚᱢ ᱦᱚᱲ, ᱰᱟᱠᱛᱚᱨ ᱢᱟᱱᱟ ᱠᱟᱫᱮᱭᱟ ᱠᱚ ᱵᱟᱥᱠᱮ ᱨᱟᱵᱟᱝ ᱫᱤᱱ ᱨᱮ ᱠᱟᱹᱴᱤᱡ ᱪᱩᱞᱩᱝ ᱦᱟᱱᱟ ᱱᱟᱣᱟ ᱡᱚᱢ, ᱚᱱᱟ ᱠᱷᱟᱹᱛᱤᱨ ᱯᱷᱚᱞ ᱠᱚ ᱡᱚᱢᱮᱜᱼᱟ᱾ ᱟᱹᱞᱤᱧ ᱦᱚᱸ ᱱᱤᱛᱚᱜ ᱥᱮᱴᱮᱨ ᱟᱠᱟᱱᱟᱞᱤᱧ, ᱱᱤᱛᱚᱜ ᱡᱚᱢ ᱞᱟᱹᱜᱤᱫ ᱞᱤᱧ᱾ ᱡᱚᱢ ᱵᱟᱲᱟ ᱠᱟᱛᱮᱫ ᱟᱨ ᱪᱮᱫ ᱞᱟᱹᱭ ᱜᱮᱭᱟ ᱠᱚ, ᱪᱚᱸᱫᱟ ᱠᱚ ᱢᱮᱱᱟᱜᱼᱟ, ᱛᱚ ᱜᱚᱲᱚᱣᱟᱭᱟᱞᱤᱧ ᱱᱟᱦᱟᱜ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱣ ᱟᱯᱮ ᱠᱟᱹᱱᱟᱹᱧ᱾ ᱟᱨ ᱱᱩᱭ ᱫᱚ ᱢᱤᱫᱴᱤᱡ ᱞᱟᱢᱴᱟ᱾ ᱱᱩᱭ ᱫᱚ ᱵᱮᱪᱟᱨᱟ ᱦᱚᱞᱟᱱᱟᱜ ᱨᱩᱴᱤ ᱡᱚᱢ ᱦᱚᱪᱚᱭ ᱠᱟᱱᱟ ᱠᱚ᱾ ᱟᱫᱚ ᱤᱧ ᱫᱚ ᱠᱷᱟᱡ ᱤᱧ ᱠᱚᱞᱮᱡᱽ ᱨᱮᱠᱚ ᱠᱚᱢᱮᱱᱴᱤᱧ ᱠᱟᱱᱟ᱾ ᱦᱮᱸ᱾ ᱵᱮᱥ ᱦᱚᱲ ᱢᱤᱫᱴᱮᱱ ᱵᱮᱥ ᱵᱷᱤᱰᱤᱭᱳ ᱨᱮ ᱵᱟᱹᱪᱩᱜ ᱢᱮᱭᱟ᱾ ᱵᱟᱨᱭᱟ ᱢᱮᱥᱟ ᱠᱟᱛᱮ ᱞᱩᱭ ᱛᱚ? ᱮᱠᱪᱩᱭᱮᱞᱤ, ᱦᱳᱭ, ᱵᱟᱠᱷᱟᱱ ᱨᱟᱵᱟᱝ ᱤᱧ ᱫᱚ᱾ ᱤᱧ ᱦᱮᱡ ᱟᱠᱟᱱᱟᱹᱧ, ᱮᱠᱪᱩᱭᱮᱞᱤ ᱛᱤᱠᱤᱱ ᱡᱚᱢ ᱛᱟᱦᱮᱸ ᱞᱮᱱᱟ, ᱠᱤᱱᱛᱩ ᱢᱮᱛᱟ ᱠᱮᱫᱤᱧᱟ ᱠᱚ ᱵᱟᱥᱠᱮ ᱫᱟᱠᱟ ᱡᱚᱢᱟᱢ ᱠᱤ? ᱤᱧ ᱫᱚ ᱵᱟᱥᱠᱮ ᱫᱟᱠᱟ ᱞᱚᱵᱷᱚᱨ ᱠᱟᱹᱱᱟᱹᱧ, ᱛᱚ ᱵᱟᱝ ᱧᱟᱢ ᱜᱮ, ᱤᱧ ᱢᱟ ᱵᱟᱭ ᱵᱮᱱᱟᱣ ᱜᱮᱭᱟ᱾ ᱚᱱᱟ ᱠᱷᱟᱹᱛᱤᱨ ᱛᱮ ᱱᱚᱣᱟ ᱡᱚᱢ ᱜᱮ ᱦᱮᱡ ᱟᱠᱟᱱᱟᱹᱧ ᱥᱮᱛᱟᱜ ᱯᱟᱭᱟᱨ ᱨᱮ᱾ ᱵᱟᱥᱠᱮ ᱫᱟᱠᱟ ᱡᱚᱢ ᱨᱮᱱᱟᱜ ᱡᱚ ᱢᱚᱡᱟ, ᱚᱱᱟ ᱫᱚ ᱚᱠᱚᱭ ᱡᱚᱢ ᱦᱚᱲ ᱛᱚ ᱵᱟᱰᱟᱭ ᱜᱮ᱾ ᱢᱤᱥᱴᱤ ᱢᱮᱱᱟᱜᱼᱟ ᱵᱷᱤᱛᱤᱨ ᱨᱮ᱾ ᱠᱮᱞᱳᱨᱤ ᱵᱟᱲᱟᱜ ᱛᱟᱢᱟ᱾ ᱩᱱᱤ ᱢᱟ ᱚᱱᱟ ᱟᱨᱚ ᱠᱩᱥᱤᱭᱟᱜᱼᱟ᱾ ᱠᱮᱞᱳᱨᱤ ᱵᱟᱲᱟᱜ ᱛᱟᱭᱟ᱾ ᱨᱟᱹᱥᱩᱱ ᱪᱷᱟᱲᱟ ᱫᱩᱲᱩᱵ ᱟᱠᱟᱱᱟᱭ᱾ ᱩᱱᱤ ᱵᱟᱭ ᱫᱩᱲᱩᱵ ᱫᱟᱲᱮᱭᱟᱜ ᱠᱟᱱᱟ, ᱞᱟᱡ ᱚᱰᱚᱠᱚᱜ ᱠᱟᱱ ᱛᱟᱭᱟ, ᱚᱱᱟ ᱠᱷᱟᱹᱛᱤᱨ ᱛᱮ ᱛᱤᱸᱜᱩ ᱛᱤᱸᱜᱩ ᱛᱮ ᱠᱟᱹᱢᱤᱭᱮᱫᱼᱟ᱾ ᱡᱤᱞ ᱨᱮ ᱛᱤᱥ ᱨᱤᱫ ᱟᱠᱟᱫ ᱟᱢ ᱥᱮ? ᱦᱮᱸ? ᱟᱫᱚ ᱵᱟᱝ ᱨᱤᱫ ᱟᱠᱟᱫᱟᱹᱧ ᱥᱮ? ᱛᱤᱥ ᱦᱚᱸ ᱵᱟᱝ ᱧᱮᱞ ᱟᱠᱟᱫ ᱛᱮ, ᱛᱟᱦᱞᱮ ᱦᱟᱯᱮ ᱧᱮᱞ ᱞᱮᱜᱮ ᱛᱚᱵᱮ᱾ ᱟᱨ ᱦᱟᱛ ᱨᱮᱫᱚ ᱟᱹᱲᱩ ᱪᱷᱩᱴᱟᱹᱣ ᱟᱠᱟᱱᱟ ᱟᱭᱳ᱾ ᱡᱚᱢ ᱡᱚᱠᱷᱟᱱ ᱞᱟᱹᱭ ᱟᱯᱮᱧ, ᱩᱞᱤ ᱫᱟᱜ ᱠᱚ ᱵᱟᱠᱷᱟᱱ ᱡᱚᱨᱚᱜ ᱛᱟᱯᱮᱭᱟ᱾ ᱠᱷᱟᱹᱞᱤ ᱧᱮᱞ ᱠᱟᱜ ᱯᱮ ᱪᱮᱫᱠᱟ ᱪᱚᱸᱫᱟᱭᱮᱫ ᱞᱮ᱾ ᱞᱟᱡ ᱠᱚ ᱢᱟᱱᱮ ᱦᱟᱹᱥᱩ ᱯᱮᱭᱟ᱾ ᱰᱤᱥᱮᱢᱵᱚᱨ ᱨᱮᱱᱟᱜ ᱯᱤᱠᱱᱤᱠ ᱥᱴᱟᱨᱴ ᱮᱱᱟ ᱱᱤᱛᱚᱜ ᱠᱷᱚᱱ ᱜᱮ᱾ ᱦᱳᱭ᱾ ᱪᱮᱫ ᱚᱱᱮ ᱢᱟ ᱨᱟᱹᱥᱩᱱ ᱚᱱᱮ ᱤᱫᱤ ᱠᱟᱱ ᱛᱟᱞᱟ ᱨᱮ ᱵᱚᱞᱚ ᱟᱠᱟᱱ᱾ ᱟᱫᱚ ᱢᱤᱫᱴᱟᱝ ᱵᱟᱨᱭᱟ ᱵᱚᱞᱚ ᱞᱮᱠᱷᱟᱱ ᱪᱤᱠᱟᱹᱜᱼᱟ? ᱠᱚᱢ ᱠᱚᱢ ᱛᱮ ᱢᱟ ᱨᱤᱫ ᱢᱮ᱾ ᱵᱟᱭ ᱵᱟᱲᱟᱭᱟ, ᱚᱱᱟᱜᱮ ᱫᱮᱠᱷᱟ᱾ ᱤᱧ ᱦᱚᱸ ᱧᱮᱞ ᱥᱟᱱᱟᱧ ᱠᱟᱱᱟ᱾ ᱯᱷᱩᱴᱟᱹᱱᱤ ᱞᱟᱹᱭ ᱟᱠᱟᱫ᱾ ᱵᱟᱝ ᱥᱟᱦᱚᱵᱼᱟ ᱡᱤᱣᱤ ᱨᱮ᱾ ᱦᱚᱸ, ᱵᱩᱡᱷᱟᱹᱣ ᱮᱱᱟ᱾ ᱠᱚᱢᱮᱱᱴ ᱵᱚᱠᱥ ᱨᱮ ᱡᱟᱱᱟᱣ ᱟᱹᱞᱤᱧ ᱯᱮ, ᱵᱟᱲᱟᱭᱟ ᱥᱮ ᱵᱟᱭ ᱵᱟᱲᱟᱭᱟ᱾ ᱩᱱᱤ ᱫᱚ ᱯᱟᱨᱠᱟᱣ ᱠᱮᱫᱟ ᱱᱚᱣᱟ᱾ ᱟᱸᱡᱚᱢ ᱴᱷᱤᱠ ᱠᱮᱫᱮᱭᱟ᱾ ᱮᱭ, ᱴᱷᱤᱠ ᱨᱤᱫᱮᱜᱼᱟᱭ? ᱦᱳᱭ᱾ ᱵᱟᱭ ᱠᱚᱴᱮᱡ ᱞᱟᱹᱦᱩᱫ ᱞᱮᱠᱷᱟᱱ ᱨᱤᱫ ᱫᱚ ᱟᱡᱟᱜ᱾ ᱜᱚᱴᱟᱞ ᱜᱮ ᱨᱤᱫ ᱫᱚ᱾ ᱢᱟᱲᱟᱝ ᱫᱷᱟᱣ ᱟᱵᱚ ᱯᱞᱟᱱ ᱞᱮᱜᱼᱟ ᱵᱚᱱ, ᱵᱟᱲᱟᱭᱟᱢ ᱥᱮ ᱵᱟᱝ? ᱢᱮᱛᱟ ᱞᱮᱫ ᱢᱮᱭᱟ ᱠᱚ ᱥᱮ ᱵᱟᱝᱟ? ᱦᱮᱸ, ᱟᱸᱡᱚᱢ ᱤᱧ ᱢᱮᱛᱟ ᱠᱮᱫ᱾ ᱤᱥ, ᱤᱥ, ᱤᱥ᱾ ᱚ᱾ ᱤ ᱵᱟᱵᱟ᱾ ᱚᱱᱟ ᱫᱚ ᱚᱰᱚᱠ ᱮᱱ ᱛᱟᱭᱟ᱾ ᱠᱟᱹᱴᱤᱡ ᱪᱩᱞᱩᱝ ᱟᱬᱜᱚᱜ ᱠᱟᱱᱟ᱾ ᱚᱱᱟ ᱫᱚ ᱚᱰᱚᱠ ᱮᱱ ᱛᱟᱭᱟ᱾ ᱧᱮᱞ ᱢᱮ᱾ ᱟᱨ ᱠᱟᱹᱴᱤᱡ ᱢᱟᱱᱮ ᱵᱷᱤᱲᱟᱹᱣ ᱢᱮ, ᱟᱨ ᱠᱟᱹᱴᱤᱡ ᱵᱷᱤᱲᱟᱹᱣ ᱢᱮ᱾ ᱤᱥ, ᱦᱮᱸ᱾ ᱵᱟᱝ, ᱛᱟᱨ ᱛᱟᱨᱟᱜ ᱠᱟᱱᱟ, ᱵᱩᱡᱷᱟᱹᱣ ᱠᱮᱫᱟ? ᱵᱤᱞᱟᱹᱛᱤ ᱜᱮᱫ ᱪᱷᱩᱴᱟᱹᱣ ᱟᱠᱟᱱᱟ, ᱯᱩᱨᱟᱹ ᱡᱳᱨᱥᱳᱨ ᱯᱟᱨᱴᱤ ᱞᱟᱹᱜᱤᱫ᱾ ᱚᱱᱟ ᱫᱚ ᱥᱮᱬᱟ ᱜᱮᱭᱟ᱾ ᱮᱱᱟᱝ ᱠᱷᱚᱱ 2 ᱜᱷᱚᱱᱴᱟ ᱦᱟᱞᱟ ᱪᱷᱩᱴᱟᱹᱣ ᱟᱠᱟᱱᱟᱭ᱾ ᱞᱟᱹᱭᱮᱫᱼᱟᱭ, ᱵᱟᱲᱟᱭ ᱜᱮ᱾ ᱫᱟᱜ ᱠᱚ ᱟᱹᱜᱩᱣᱟᱭ ᱢᱮ ᱥᱮ᱾ ᱛᱤᱱᱟᱹᱜ ᱪᱚᱨᱚᱠ ᱠᱚᱲᱟ ᱠᱚ ᱧᱮᱞ ᱢᱮ᱾ ᱦᱮᱸ᱾ ᱪᱮᱫᱠᱟ ᱪᱚᱸᱫᱟᱭᱟ, ᱚᱱᱟᱜᱮ ᱨᱮᱠᱚᱨᱰᱚᱜ ᱠᱟᱱᱟ᱾ ᱟᱹᱰᱤ ᱪᱚᱨᱚᱠ ᱪᱚᱸᱫᱟ ᱵᱟᱰᱟᱭ ᱜᱮᱭᱟᱭ ᱟᱡ ᱫᱚ᱾ ᱟᱨ ᱤᱧ ᱫᱚ ᱪᱮᱫ ᱮᱫ ᱟᱹᱧ ᱱᱚᱰᱮ ᱛᱤᱸᱜᱩ ᱛᱤᱸᱜᱩ ᱛᱮ᱾ ᱢᱟᱹᱨᱤᱪ ᱱᱟᱜ ᱰᱷᱮᱨ ᱵᱟᱭ ᱡᱚᱢᱟ ᱵᱟ? ᱦᱟᱞᱠᱟ᱾ ᱧᱮᱞ ᱛᱟᱵᱚᱱ ᱯᱮ, ᱱᱩᱭ ᱛᱤᱥ ᱦᱚᱸ ᱫᱟᱠᱟ ᱵᱟᱭ ᱪᱷᱟᱹᱱᱤ ᱠᱟᱜᱼᱟᱭ᱾ ᱵᱟᱵᱟ, ᱟᱹᱛᱩ ᱨᱮᱫᱚ ᱢᱤᱫ ᱡᱟᱦᱟᱸ ᱵᱟᱨ ᱡᱟᱦᱟᱸ ᱫᱚ ᱠᱟᱹᱢᱤ ᱫᱚ ᱠᱟᱹᱢᱤ ᱠᱟᱜᱼᱟᱭ᱾ ᱟᱨ ᱟᱭᱳ ᱫᱚ ᱱᱚᱛᱮ ᱨᱮ ᱵᱟᱹᱭᱥᱟᱹᱣ ᱠᱟᱜᱼᱟᱭ᱾ ᱢᱚᱥᱞᱟ ᱠᱚ ᱯᱩᱨᱟᱹ ᱚᱞᱨᱮᱰᱤ ᱨᱮᱰᱤ᱾ ᱟᱨ ᱱᱚᱣᱟ ᱫᱚ ᱥᱟᱥᱟᱝ ᱫᱟᱜ᱾ ᱟᱯᱮ ᱪᱮᱫᱠᱟ ᱪᱚᱸᱫᱟᱭ ᱜᱮᱭᱟ ᱯᱮ, ᱠᱤᱱᱛᱩ ᱟᱭᱳ ᱫᱚ ᱱᱚᱝᱠᱟ ᱜᱮ ᱪᱚᱸᱫᱟᱭ ᱜᱮᱭᱟ ᱟᱨ ᱥᱤᱵᱤᱞ ᱦᱚᱸ ᱥᱤᱵᱤᱞ ᱜᱮᱭᱟ᱾ ᱯᱷᱟᱭᱱᱟᱞᱤ ᱫᱮᱠᱷᱟ ᱟᱯᱮ ᱠᱟᱹᱱᱟᱹᱧ, ᱮᱠᱪᱩᱭᱮᱞᱤ ᱟᱞᱮ ᱫᱚ ᱛᱮᱦᱮᱧ ᱫᱚ ᱫᱮᱥᱤ ᱥᱤᱢ ᱡᱤᱞ ᱯᱟᱨᱴᱤ᱾ ᱟᱭᱳ ᱛᱟᱠᱚ ᱫᱮᱥᱤ ᱥᱤᱢ ᱠᱤᱨᱤᱧ ᱟᱹᱜᱩ ᱟᱠᱟᱫ ᱠᱚ, ᱟᱨ ᱥᱟᱶᱛᱮ ᱟᱹᱞᱩ ᱯᱟᱹᱞᱩ ᱠᱚ ᱢᱮᱱᱟᱜᱼᱟ᱾ ᱛᱮᱦᱮᱧ ᱫᱚ ᱯᱩᱨᱟᱹ ᱥᱚᱭ ᱥᱚᱭ ᱨᱮ ᱠᱚᱥᱟ ᱡᱚᱢ ᱞᱟᱜᱟᱫ ᱤᱧᱟᱹᱜ ᱢᱟ ᱩᱞᱤ ᱫᱟᱜ ᱠᱚ ᱡᱚᱨᱚ ᱩᱛᱟᱹᱨ ᱮᱱ ᱛᱤᱧᱟ᱾ ᱫᱟᱠᱟ ᱠᱚ ᱦᱩᱭᱮᱱ ᱛᱟᱞᱮᱭᱟ, ᱠᱷᱟᱹᱞᱤ ᱩᱛᱩ ᱦᱩᱭ ᱞᱮᱠᱷᱟᱱ ᱜᱮ ᱠᱚᱢᱯᱞᱤᱴᱚᱜᱼᱟ᱾ ᱦᱳᱭ᱾ ᱦᱟᱱᱟ ᱫᱚᱠᱛᱟ ᱵᱮᱱᱟᱣ ᱠᱮᱫᱮ᱾ ᱡᱚᱛᱚ ᱞᱟᱹᱭᱮᱜᱼᱟ ᱠᱚ ᱡᱮ ᱟᱭᱳ ᱵᱟᱵᱟ ᱥᱟᱞᱟᱜ ᱫᱚ ᱵᱷᱤᱰᱤᱭᱳ ᱪᱮᱫᱟᱜ ᱵᱟᱹᱵᱤᱱ ᱵᱮᱱᱟᱣᱮᱜᱼᱟ? ᱤᱧ ᱞᱟᱹᱜᱤᱫ ᱩᱱᱠᱩ ᱫᱚ ᱵᱟᱹᱠᱤᱱ ᱠᱩᱥᱤᱭᱟᱜ ᱜᱮᱭᱟ ᱠᱤᱱ ᱱᱚᱣᱟ ᱠᱚᱫᱚ᱾ ᱤᱧ ᱞᱟᱹᱜᱤᱫ ᱛᱟᱦᱞᱮ ᱪᱚᱞᱚ ᱠᱟᱹᱴᱤᱡ ᱪᱩᱞᱩᱝ ᱟᱢᱟᱜ ᱪᱮᱦᱨᱟ ᱛᱮᱱᱟᱜ ᱫᱚᱦᱚ ᱠᱟᱜ ᱜᱤᱧ᱾ ᱨᱩᱫᱨᱚ ᱫᱚ ᱪᱤᱱᱦᱟᱹᱣᱮᱫ ᱢᱮᱭᱟ ᱥᱮ ᱵᱟᱝᱟ? ᱤᱧ ᱫᱚ? ᱦᱮᱸ? ᱤᱧ ᱫᱚ ᱯᱚᱥᱲᱟᱧ ᱜᱮ᱾ ᱯᱚᱥᱲᱟ ᱢᱮ? ᱢᱤᱫ ᱫᱤᱱ ᱱᱚᱰᱮ ᱜᱮ ᱵᱷᱤᱸᱫᱟᱹᱲ ᱠᱤᱧᱟ ᱦᱩᱱᱟᱹᱝ᱾ ᱟᱞᱚᱢ ᱞᱟᱜᱟᱜᱼᱟ ᱩᱱᱤ ᱥᱟᱞᱟᱜ ᱫᱚ᱾ ᱤᱧ ᱫᱚ ᱩᱸᱜᱩᱫ ᱟᱠᱟᱱ ᱛᱟᱭᱟ, ᱪᱟᱣᱞᱮ ᱜᱤᱧ ᱥᱚᱝ ᱟᱹᱜᱩᱭᱮᱫᱼᱟ᱾ ᱦᱮᱸ᱾ ᱟᱡ ᱫᱚ ᱧᱮᱞ ᱛᱚᱠᱷᱚᱱᱮ ᱪᱟᱞᱟᱣ ᱮᱱ ᱥᱮ ᱛᱷᱤᱭᱟᱹ ᱜᱚᱫ ᱠᱟᱹᱫᱤᱧᱟ, ᱞᱟᱹᱣᱴᱟᱹ ᱜᱚᱫ ᱠᱟᱹᱫᱤᱧᱟ, ᱟᱠᱟ ᱠᱷᱚᱱ ᱪᱩᱴᱤᱧ ᱛᱷᱩ᱾ ᱟᱫᱚ ᱱᱚᱛᱮ ᱨᱮ ᱤᱧ ᱛᱩᱸᱵᱩᱫ ᱮᱱ ᱠᱷᱟᱡ ᱦᱳᱭ, ᱠᱚᱭᱚᱜ ᱨᱩᱣᱟᱹᱲ, ᱱᱚᱝᱠᱟ ᱠᱚᱭᱚᱜ ᱨᱩᱣᱟᱹᱲ ᱠᱤᱫᱤᱧ ᱛᱮ ᱞᱟᱸᱫᱟ ᱦᱚᱴᱚᱧ ᱠᱟᱱᱟ, ᱤᱧ ᱥᱚᱲᱟᱧ ᱮᱢᱟᱢ ᱠᱟᱱᱟ᱾ ᱟᱨ ᱨᱟᱹᱥᱠᱟᱹᱭᱮᱱᱟ ᱵᱷᱤᱸᱫᱟᱹᱲ ᱠᱤᱫᱤᱧ ᱫᱚ᱾ ᱱᱤᱛᱚᱜ ᱫᱚ ᱪᱟᱨᱡᱽ ᱱᱩᱭ ᱦᱟᱛᱟᱣ ᱠᱟᱭ᱾ ᱵᱟᱯ ᱨᱮ, 2 ᱠᱤᱞᱳ ᱟᱹᱜᱩ ᱠᱟᱜᱼᱟ ᱵᱤᱱ᱾ ᱦᱮᱸ? ᱢᱮᱢᱵᱟᱨ ᱠᱚᱢ ᱜᱮᱭᱟ ᱟᱨ ᱱᱚᱣᱟ ᱩᱛᱩ ᱡᱟᱹᱥᱛᱤ᱾ ᱥᱟᱱᱟ ᱠᱚᱥᱟ ᱡᱚᱢᱟᱢ? ᱦᱮᱸ᱾ ᱦᱟᱯᱮ, ᱦᱟᱯᱮ, ᱤᱭᱟᱹ ᱨᱩᱵᱮᱫ ᱞᱮᱜᱮ ᱞᱟᱝ᱾ ᱟᱜᱮ ᱡᱚᱢ ᱞᱮᱜᱮᱢ, ᱛᱟᱨᱯᱚᱨᱮ ᱜᱮᱫᱟᱢ᱾ ᱟᱜᱮ ᱡᱚᱢ ᱞᱮᱜᱮ ᱞᱟᱝ᱾ ᱵᱤᱞᱟᱹᱛᱤ ᱫᱚ ᱵᱟᱝ ᱛᱮ? ᱞᱚᱞᱚ᱾ ᱞᱚᱞᱚ ᱠᱟᱱᱟ? ᱵᱮᱥ ᱵᱩᱡᱷᱟᱹᱜ ᱠᱟᱱᱟ, ᱦᱮᱞᱮ ᱠᱟᱹᱴᱤᱡ ᱞᱚᱞᱚ ᱠᱟᱱᱟ᱾ ᱯᱩᱨᱟ ᱥᱩᱯᱟᱨ᱾ ᱫᱮᱥᱤ ᱡᱤᱞ, ᱢᱟᱱᱮ ᱫᱮᱥᱤ ᱥᱤᱢ ᱫᱚ ᱵᱟᱝ, ᱟᱨᱟᱢ ᱥᱮ, ᱟᱨᱟᱢ ᱥᱮ ᱢᱚᱪᱟ ᱠᱚ ᱞᱚᱜ ᱛᱟᱢᱟ᱾ ᱟᱞᱚ ᱯᱮ ᱩᱞᱤ ᱫᱟᱜ ᱡᱚᱨᱚᱭᱟ᱾ ᱞᱟᱡ ᱠᱚ ᱠᱷᱟᱨᱟᱯᱚᱜᱼᱟ᱾ ᱵᱟᱝ, ᱞᱟᱡ ᱠᱚ ᱠᱷᱟᱨᱟᱯᱚᱜ ᱛᱟᱹᱞᱤᱧᱟ᱾ ᱡᱚᱢ ᱞᱮᱜᱮ ᱞᱤᱧ᱾ ᱡᱚᱢᱮᱫ ᱛᱟᱦᱮᱱᱟᱞᱤᱧ, ᱟᱨ ᱢᱤᱫᱴᱮᱡ ᱨᱟᱝᱠᱷᱟ ᱫᱟᱹᱲ ᱦᱮᱡ ᱮᱱᱟᱭ᱾ ᱧᱮᱞᱮᱜᱼᱟ, ᱤᱧ ᱦᱚᱸ ᱡᱚᱢᱤᱧ, ᱤᱧ ᱦᱚᱸ ᱡᱚᱢᱤᱧ᱾ ᱦᱤᱡᱩᱜ ᱢᱮ, ᱦᱤᱡᱩᱜ ᱢᱮ, ᱵᱟᱠᱷᱟᱱ ᱩᱞᱤ ᱫᱟᱜ ᱞᱟᱡ ᱠᱚ ᱦᱟᱹᱥᱩ ᱞᱤᱧᱟ᱾ ᱩᱱᱤ ᱢᱟ᱾ ᱪᱮᱫ ᱨᱮ? ᱡᱤᱞ ᱡᱚᱢ ᱢᱮ᱾ ᱩᱱᱤ ᱟᱹᱰᱤ ᱵᱷᱚᱫᱨᱚ, ᱠᱮᱢᱮᱨᱟ ᱥᱟᱢᱱᱟ ᱨᱮ ᱫᱚ ᱪᱮᱫ ᱦᱚᱸ ᱵᱟᱭ ᱵᱟᱲᱟᱭᱟ᱾ ᱥᱚᱱᱚ ᱢᱤᱫᱴᱮᱡ ᱮᱢᱟᱭ ᱢᱮ, ᱤᱧ ᱢᱤᱫᱴᱮᱡ ᱤᱧ ᱮᱢᱟ᱾ ᱟᱢ ᱫᱚ ᱢᱤᱫᱴᱮᱱ᱾ ᱮᱠᱫᱚᱢ ᱴᱮᱥᱴᱤ᱾ दूसरा शादी, मतलब कि वो चाह रहा है कि लड़की का, मतलब अपने लड़की का दूसरा शादी। ᱢᱟᱹᱨᱤᱪ ᱠᱚ᱾ ᱩᱛᱩ ᱡᱚᱢ ᱦᱚᱲ ᱠᱟᱹᱴᱤᱡ ᱫᱚ᱾ ᱟᱫᱚ ᱠᱚᱢ ᱜᱮᱭᱟ᱾ ᱥᱟᱞᱟᱰ ᱫᱚ ᱵᱟᱝ, ᱥᱟᱞᱟᱰ ᱡᱮᱛᱮ ᱮᱢ ᱫᱟᱲᱮᱭᱟᱜᱼᱟ᱾ ᱵᱟᱥ᱾ ᱤᱱᱟᱹᱝ ᱥᱤᱵᱤᱞ ᱠᱤᱫᱤᱧᱟ, ᱫᱟᱠᱟ ᱠᱚ ᱵᱟᱹᱜᱤ ᱠᱟᱛᱮ ᱩᱛᱩ ᱡᱩᱰᱤ ᱦᱟᱛᱟᱣ ᱡᱚᱝᱟᱜ ᱠᱟᱹᱱᱟᱹᱧ᱾ ᱛᱤᱱᱟᱹᱜ ᱡᱚᱢ ᱫᱚ? ᱟᱹᱰᱤ ᱫᱤᱱ ᱯᱚᱨᱮ, 2 ᱪᱟᱸᱫᱚ ᱯᱚᱨᱮ ᱡᱚᱢ ᱠᱟᱱᱟ᱾ ᱵᱟᱝ, 1 ᱪᱟᱸᱫᱚ ᱯᱚᱨᱮ᱾ ᱥᱤᱵᱤᱞ ᱦᱚᱸ ᱵᱩᱡᱷᱟᱹᱜ ᱠᱟᱱᱟ᱾ ᱡᱚᱢ ᱵᱟᱲᱟ ᱠᱚ ᱦᱩᱭᱱᱟ, ᱱᱩᱠᱤᱱ ᱫᱚ ᱡᱟᱹᱯᱤᱫ ᱦᱩᱭ᱾ ᱡᱮ ᱡᱟᱨ ᱵᱮᱰ᱾ ᱟᱨ ᱟᱹᱞᱤᱧ ᱫᱚ ᱱᱤᱛᱚᱜ ᱩᱴᱷᱟᱹᱜ ᱞᱟᱹᱜᱤᱫ ᱞᱤᱧ᱾ ᱱᱮ, ᱵᱟᱭ ᱵᱟᱭ ᱢᱮᱛᱟᱭ ᱢᱮ᱾ ᱦᱳᱭ᱾ ᱴᱟᱴᱟ᱾ ᱵᱟᱭ ᱵᱟᱭ᱾ ᱡᱟᱹᱯᱤᱫ ᱥᱟᱱᱟᱧ ᱠᱟᱱᱟ᱾ ᱚ, ᱪᱟᱞᱟᱣ ᱮᱱᱟ ᱵᱮᱱ? ᱦᱚᱸ᱾ ᱴᱟᱴᱟ᱾ ᱡᱤᱞ ᱠᱚ ᱡᱚᱢ ᱵᱟᱲᱟ ᱠᱟᱛᱮ ᱢᱚᱱᱮ ᱵᱟᱝ ᱯᱩᱨᱟᱹᱣ ᱞᱮᱱ ᱛᱟᱭᱟ, ᱱᱤᱛᱚᱜ ᱫᱚ ᱞᱟᱹᱰᱩ ᱡᱚᱢ ᱪᱷᱩᱴᱟᱹᱣ ᱠᱟᱱᱟ᱾ ᱢᱟᱱᱮ ᱩᱱᱟᱹᱜ ᱪᱚᱨᱚᱠ ᱡᱚᱢ ᱟᱠᱟᱧ ᱥᱮ, ᱟᱫᱚ ᱱᱤᱛᱚᱜ ᱠᱟᱹᱴᱤᱡ ᱢᱤᱥᱴᱤ ᱡᱚᱢ ᱞᱮᱠᱷᱟᱱ ᱯᱩᱨᱟᱹ ᱠᱚᱴᱟ ᱯᱩᱨᱟᱹᱜᱼᱟ᱾ ᱦᱳᱭ, ᱮᱠᱪᱩᱭᱮᱞᱤ ᱡᱚᱢ ᱯᱚᱨᱮ ᱫᱚ ᱢᱤᱥᱴᱤ ᱡᱚᱢ ᱜᱮᱭᱟ ᱥᱮ᱾ ᱱᱤᱛᱚᱜ ᱜᱮ ᱦᱮᱡ ᱠᱟᱛᱮ ᱡᱟᱥᱴ ᱜᱮ ᱤᱧ ᱫᱚ ᱠᱟᱹᱴᱤᱡ ᱪᱩᱞᱩᱝ ᱯᱟᱞᱴᱟᱣ ᱵᱟᱲᱟ ᱟᱠᱟᱱᱟᱹᱧ᱾ ᱟᱨ ᱥᱚᱦᱟᱜᱤ ᱫᱚ ᱧᱮᱞ ᱫᱟᱲᱮᱭᱟᱜ ᱠᱟᱱᱟ ᱯᱮ, ᱩᱱᱤ ᱫᱚ ᱯᱩᱨᱟᱹ ᱡᱚᱢ ᱪᱷᱩᱴᱟᱹᱣ ᱟᱠᱟᱱᱟ᱾ ᱩᱱᱤ ᱫᱚ ᱪᱮᱫ ᱞᱟᱹᱭᱤᱧ? ᱪᱮᱫ ᱞᱟᱹᱭ ᱱᱟ, ᱤᱧ ᱫᱚ ᱯᱷᱨᱮᱥ ᱵᱟᱲᱟ ᱦᱩᱭᱱᱟᱹᱧ ᱟᱨ ᱱᱤᱛᱚᱜ ᱚᱱᱟ ᱡᱮ ᱠᱤᱨᱤᱧ ᱠᱤᱧ ᱢᱤᱴᱷᱟ, ᱡᱟᱹᱥᱛᱤ ᱵᱟᱝ ᱠᱤᱨᱤᱧ ᱟᱠᱟᱧ, ᱢᱟᱱᱮ ᱪᱮᱫ ᱞᱟᱹᱭᱟ, ᱞᱟᱰᱰᱩ, ᱚᱱᱟᱜᱮ ᱟᱹᱰᱤ ᱪᱚᱨᱚᱠ ᱵᱩᱡᱷᱟᱹᱜ ᱜᱮᱭᱟ, ᱛᱚ ᱚᱱᱟᱜᱮ ᱠᱤᱨᱤᱧ ᱟᱹᱜᱩ ᱠᱤᱧ᱾ ᱟᱯᱮ ᱡᱟᱦᱟᱸ ᱢᱮᱛᱟᱭ ᱯᱮ, ᱨᱚᱜᱟ ᱢᱮᱛᱟᱭ ᱯᱮ, ᱢᱚᱴᱟ ᱢᱮᱛᱟᱭ ᱯᱮ, ᱩᱱᱤ ᱡᱚᱢ ᱫᱚ ᱵᱟᱭ ᱵᱟᱹᱜᱤᱭᱟ᱾ खाती पीती घर की लड़की है, तो कैसे छोड़ सकती है खाना? ᱡᱟᱹᱥᱛᱤ ᱵᱟᱝ ᱡᱚᱢ ᱜᱮ᱾ ᱚᱱᱠᱟ ᱫᱚ ᱵᱟᱝᱟ, ᱱᱮᱛᱟᱨ ᱫᱤᱱ ᱫᱚ ᱟᱫᱚ ᱵᱟᱭ ᱡᱚᱢᱮᱜᱼᱟ, ᱟᱹᱰᱤ ᱜᱟᱱ ᱢᱮᱱᱴᱮᱱ ᱟᱠᱟᱫᱼᱟᱭ᱾ ᱡᱚᱢᱟᱜ ᱰᱟᱭᱮᱴ ᱠᱚ ᱟᱹᱰᱤ ᱜᱟᱱ ᱢᱮᱱᱴᱮᱱ ᱟᱠᱟᱫᱼᱟᱭ, ᱦᱚᱲᱢᱚ ᱠᱚ ᱠᱟᱹᱴᱤᱡ ᱪᱩᱞᱩᱝ ᱠᱚᱢ ᱟᱠᱟᱱᱟ᱾ ᱚᱱᱟ ᱵᱮᱥ ᱡᱚᱢᱟᱜ ᱛᱟᱦᱮᱸ ᱞᱮᱱᱟ, ᱟᱨ ᱟᱭᱳ ᱩᱱᱟᱹᱜ ᱪᱚᱨᱚᱠ ᱪᱚᱸᱫᱟ ᱞᱮᱫᱼᱟᱭ, ᱠᱷᱟᱹᱞᱤ ᱢᱤᱴᱷᱟ ᱛᱮᱫ ᱜᱮ ᱚᱵᱷᱟᱵ ᱛᱟᱦᱮᱸ ᱞᱮᱱᱟ᱾ ᱦᱳᱭ᱾ ᱟᱨ ᱵᱟᱰᱟᱭ ᱜᱮᱭᱟ ᱯᱮ, ᱞᱟᱥᱴ ᱢᱮ ᱠᱩᱪ ᱢᱤᱴᱷᱟ ᱛᱚ ᱵᱟᱱᱛᱟ ᱦᱟᱭ, ᱚᱱᱟ ᱠᱷᱟᱹᱛᱤᱨ ᱛᱮ ᱚᱱᱟ ᱨᱟᱥᱛᱟ ᱫᱷᱟᱨ ᱠᱷᱚᱱ ᱜᱮ ᱦᱤᱡᱩᱜ ᱠᱟᱱ ᱛᱟᱦᱮᱱᱟᱞᱤᱧ, ᱚᱱᱟ ᱠᱷᱟᱹᱛᱤᱨ ᱥᱟᱭᱤᱰ ᱠᱷᱚᱱ ᱠᱤᱨᱤᱧ ᱛᱟᱨᱟ ᱠᱮᱫᱼᱟ ᱞᱤᱧ᱾ ᱛᱚ ᱪᱚᱞᱚ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ᱾ ᱟᱯᱮ ᱥᱚᱫᱟ ᱵᱮᱲᱟ ᱞᱟᱹᱭ ᱜᱮᱭᱟ ᱯᱮ ᱡᱮ ᱵᱟᱵᱟ ᱛᱟᱠᱚ ᱥᱟᱞᱟᱜ ᱪᱮᱫᱟᱜ ᱵᱟᱵᱤᱱ ᱵᱷᱤᱰᱤᱭᱳ ᱵᱮᱱᱟᱣᱟ᱾ ᱵᱷᱤᱰᱤᱭᱳ ᱫᱚ ᱵᱮᱱᱟᱣ ᱫᱚ ᱵᱮᱱᱟᱣ ᱜᱮᱭᱟᱞᱤᱧ, ᱮᱠᱪᱩᱭᱮᱞᱤ ᱵᱟᱵᱟ ᱛᱟᱹᱠᱤᱱ ᱞᱟᱜᱟᱜ ᱜᱮᱭᱟ ᱠᱤᱱ ᱱᱚᱣᱟ ᱠᱚ ᱠᱟᱹᱴᱤᱡ ᱪᱩᱞᱩᱝ, ᱢᱟᱱᱮ ᱵᱷᱤᱰᱤᱭᱳ ᱥᱟᱢᱱᱟ ᱨᱮ ᱪᱮᱫ ᱠᱚ ᱨᱚᱲᱟ ᱠᱤᱱ, ᱚᱱᱟ ᱠᱷᱟᱹᱛᱤᱨ ᱛᱮ ᱵᱟᱹᱠᱤᱱ ᱦᱮᱡ ᱫᱟᱲᱮᱭᱟᱜ ᱜᱮᱭᱟ ᱠᱤᱱ᱾ ᱵᱟᱰᱟᱭ ᱜᱮᱭᱟ ᱯᱮ ᱡᱷᱚᱛᱚ ᱦᱚᱲ ᱢᱟ ᱠᱮᱢᱮᱨᱟ ᱯᱷᱨᱮᱱᱰᱞᱤ ᱵᱟᱝ ᱛᱟᱦᱮᱱ ᱜᱮᱭᱟ᱾ ᱦᱳᱭ, ᱦᱳᱭ᱾ ᱛᱚ ᱩᱱᱠᱤᱱ ᱠᱟᱹᱴᱤᱡ ᱢᱟᱱᱮ ᱚᱠᱣᱟᱨᱰ ᱵᱩᱡᱷᱟᱹᱣ ᱜᱮᱭᱟ ᱠᱤᱱ, ᱛᱟᱞᱟ ᱛᱟᱞᱟ ᱨᱮᱫᱚ ᱦᱤᱡᱩᱜ ᱜᱮᱭᱟ ᱦᱤᱡᱩᱜ ᱜᱮᱭᱟ ᱠᱤᱱ᱾ ᱥᱟᱦᱚᱥ ᱠᱟᱛᱮ ᱨᱚᱯᱚᱲ ᱠᱚᱨᱟᱭ ᱜᱮᱭᱟ ᱠᱤᱱ, ᱠᱤᱱᱛᱩ ᱛᱟᱞᱟ ᱛᱟᱞᱟ ᱨᱮ ᱟᱵᱟᱨ ᱯᱩᱨᱟᱹ ᱢᱟᱱᱮ ᱮᱠᱴᱩ ᱞᱟᱡᱟ ᱞᱟᱡᱟ ᱵᱩᱡᱷᱟᱹᱣ ᱜᱮᱭᱟ ᱠᱤᱱ᱾ ᱚᱱᱟ ᱠᱷᱟᱹᱛᱤᱨ ᱩᱱᱠᱤᱱ ᱥᱟᱞᱟᱜ ᱫᱚ ᱵᱟᱹᱞᱤᱧ ᱵᱮᱱᱟᱣ ᱜᱮᱭᱟᱞᱤᱧ᱾ ᱟᱹᱞᱤᱧ ᱯᱨᱟᱭ ᱜᱮ ᱪᱟᱞᱟᱜ ᱜᱮᱭᱟᱞᱤᱧ᱾ ᱦᱳᱭ, ᱯᱨᱟᱭ ᱜᱮ ᱪᱟᱞᱟᱜ ᱜᱮᱭᱟᱞᱤᱧ᱾ ᱯᱨᱟᱭ ᱢᱟᱱᱮ ᱤᱱᱟᱹ ᱜᱮ ᱪᱟᱞᱟᱜ ᱜᱮᱭᱟᱞᱤᱧ ᱡᱮ ᱢᱟᱱᱮ ᱦᱤᱥᱟᱹᱵ ᱵᱟᱹᱪᱩᱜ᱾ ᱦᱳᱭ᱾ ᱟᱫᱚ ᱵᱟᱹᱞᱤᱧ ᱵᱮᱱᱟᱣ ᱜᱮᱭᱟᱞᱤᱧ᱾ ᱛᱚ ᱵᱷᱟᱹᱵᱤ ᱚᱠᱚᱭ ᱪᱮᱫᱠᱟ ᱠᱚᱢᱯᱷᱚᱨᱴᱮᱵᱚᱞ᱾ ᱦᱳᱭ᱾ ᱟᱹᱞᱤᱧ ᱚᱠᱟᱨᱮ ᱵᱷᱤᱰᱤᱭᱳ ᱪᱚᱠᱚᱨ ᱨᱮ ᱩᱱᱠᱤᱱ ᱟᱹᱲᱤᱥ ᱦᱚᱪᱚ ᱠᱤᱱᱟᱞᱤᱧ, ᱚᱱᱟ ᱠᱷᱟᱹᱛᱤᱨ ᱛᱮ ᱟᱹᱞᱤᱧ ᱦᱚᱸ ᱵᱟᱹᱞᱤᱧ ᱵᱮᱱᱟᱣ ᱜᱮᱭᱟᱞᱤᱧ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱢᱤᱫᱴᱤᱡ ᱠᱩᱥᱤᱭᱟᱜ ᱯᱮ ᱱᱟᱦᱟᱜ᱾ ᱟᱭᱳ ᱥᱟᱞᱟᱜ ᱫᱮᱠᱷᱟ ᱞᱟᱹᱭᱮᱫᱼᱟ ᱯᱮ ᱡᱮ ᱟᱭᱳ ᱵᱟᱵᱟ ᱥᱟᱞᱟᱜ ᱪᱮᱫᱟᱜ ᱵᱟᱵᱮᱱ ᱫᱮᱠᱷᱟᱭ ᱞᱮᱭᱟ, ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳ ᱥᱯᱮᱥᱤᱯᱷᱤᱠᱟᱞᱤ ᱱᱚᱣᱟ ᱵᱷᱤᱰᱤᱭᱳ ᱫᱚ ᱩᱱᱠᱩ, ᱢᱟᱱᱮ, ᱩᱱᱠᱩ ᱞᱟᱹᱜᱤᱫ ᱚᱠᱚᱭ ᱠᱚ ᱡᱮ ᱰᱟᱣᱩᱴ ᱨᱮ ᱛᱟᱦᱮᱸ ᱞᱮᱱᱟ ᱯᱮ ᱪᱮᱫᱟᱜ ᱵᱟᱯᱮ ᱵᱮᱱᱟᱣ, ᱵᱮᱱᱟᱣ ᱫᱚ ᱵᱮᱱᱟᱣ ᱜᱮᱭᱟᱞᱤᱧ᱾ ᱟᱫᱚ ᱪᱟᱞᱟᱜ ᱫᱚ ᱪᱟᱞᱟᱜ ᱜᱮᱭᱟᱞᱤᱧ, ᱢᱮᱱᱠᱷᱟᱱ ᱵᱷᱤᱰᱤᱭᱳ ᱵᱟᱹᱞᱤᱧ ᱵᱮᱱᱟᱣ᱾ ᱦᱳᱭ, ᱦᱳᱭ, ᱢᱟᱱᱮ ᱥᱮᱱᱚᱜ ᱫᱚ, ᱥᱚᱨᱤ, ᱥᱚᱨᱤ, ᱤᱠᱟᱹ ᱠᱷᱚᱡᱮᱭᱟᱞᱤᱧ, ᱢᱟᱱᱮ ᱥᱮᱱᱚᱜ ᱫᱚ ᱥᱮᱱᱚᱜ ᱜᱮᱭᱟᱞᱤᱧ, ᱠᱤᱱᱛᱩ ᱵᱷᱤᱰᱤᱭᱳ ᱫᱚ ᱵᱟᱹᱞᱤᱧ ᱵᱮᱱᱟᱣ ᱜᱮᱭᱟᱞᱤᱧ᱾ ᱛᱚ ᱢᱟ ᱛᱚᱵᱮ, ᱟᱥᱟᱭᱟᱹᱧ ᱡᱚᱛᱚ ᱦᱚᱲ ᱵᱮᱥ ᱨᱮᱜᱮ ᱱᱟᱯᱟᱭ ᱜᱮ ᱛᱟᱦᱮᱸ ᱠᱚᱜᱼᱟ ᱯᱮ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱟᱹᱰᱤ ᱟᱹᱰᱤ ᱥᱟᱨᱦᱟᱣ, ᱥᱟᱵᱥᱠᱨᱟᱭᱤᱵ ᱛᱟᱵᱚᱱ ᱯᱮ᱾ ᱢᱟᱨᱮ ᱢᱟᱨᱮ ᱟᱞᱮᱭᱟᱜ ᱥᱚᱨᱴᱥ ᱦᱚᱸ ᱢᱮᱱᱟᱜᱼᱟ, ᱵᱷᱤᱰᱤᱭᱳ ᱦᱚᱸ ᱢᱮᱱᱟᱜᱼᱟ, ᱪᱟᱞᱟᱣ ᱠᱟᱛᱮ ᱧᱮᱞ ᱛᱟᱵᱚᱱ ᱯᱮ᱾ ᱠᱩᱥᱤ ᱞᱮᱱᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱚᱠᱚᱭ ᱠᱚᱯᱮ ᱢᱟᱨᱮ ᱦᱚᱲ ᱢᱮᱱᱟᱜ ᱯᱮᱭᱟ, ᱧᱮᱞᱮᱜᱼᱟ ᱯᱮ, ᱩᱱᱠᱩ ᱞᱟᱹᱜᱤᱫ ᱟᱹᱰᱤ ᱟᱹᱰᱤ ᱟᱭᱢᱟ ᱥᱟᱨᱦᱟᱣ᱾ ᱛᱚ ᱪᱚᱞᱚ, ᱟᱵᱟᱨ ᱫᱮᱠᱷᱟᱣ ᱟᱵᱚᱱ ᱟᱨ ᱢᱤᱫᱴᱟᱝ ᱱᱮᱠᱥᱴ ᱵᱞᱚᱜ ᱨᱮ᱾ ᱛᱚ ᱴᱟᱴᱟ, ᱵᱟᱭ ᱵᱟᱭ᱾ ᱟᱨ ᱱᱤᱭᱟᱹ ᱡᱚᱢ ᱢᱮ᱾ ᱱᱚᱣᱟ ᱫᱚ ᱟᱹᱰᱤ ᱴᱮᱥᱴᱤ ᱜᱮᱭᱟ᱾ ᱛᱚ ᱪᱚᱞᱚ, ᱴᱟᱴᱟ᱾